ᱡᱚᱦᱟᱨ ᱜᱮ ᱢᱟᱞᱫᱟ ᱨᱮᱱ ᱥᱟᱱᱟᱢ ᱥᱟᱱᱛᱟᱞ ᱵᱚᱭᱦᱟ ᱠᱚ᱾ ᱛᱮᱦᱮᱧ ᱢᱟᱞᱫᱟ ᱡᱤᱞᱟᱹ ᱨᱮ 12ᱴᱤ ᱢᱮᱱᱟᱜᱼᱟ ᱵᱤᱫᱷᱟᱱ ᱥᱚᱵᱷᱟ᱾ 12ᱴᱤ ᱵᱤᱫᱷᱟᱱ ᱥᱚᱵᱷᱟ ᱨᱮ ᱢᱟᱞᱫᱟ ᱡᱤᱞᱟᱹ ᱨᱮ ᱢᱤᱫᱴᱮᱱ ᱜᱮ ᱥᱟᱨᱮᱡ ᱢᱮᱱᱟᱜᱼᱟ ᱥᱟᱱᱛᱟᱞ ᱠᱚ ᱞᱟᱹᱜᱤᱫ ᱛᱮ, ᱚᱠᱟᱴᱟᱜ ᱫᱚ ᱦᱚᱵᱤᱯᱩᱨ ᱵᱤᱫᱷᱟᱱ ᱥᱚᱵᱷᱟ ᱠᱚ ᱢᱮᱛᱟᱜ ᱠᱟᱱ᱾ ᱚᱠᱟᱴᱟᱜ ᱦᱚᱵᱤᱯᱩᱨ ᱵᱤᱫᱷᱟᱱ ᱥᱚᱵᱷᱟ ᱛᱮᱦᱮᱧ ᱚᱸᱰᱮ ᱥᱟᱱᱛᱟᱞ ᱠᱚᱠᱚ ᱞᱟᱹᱲᱦᱟᱹᱭ ᱫᱟᱲᱮᱭᱟᱜ ᱠᱟᱱ, ᱪᱟᱦᱮ ᱫᱚ ᱵᱮᱫᱤᱱ ᱠᱚ ᱛᱤᱸᱜᱩᱜ ᱠᱟᱱ, ᱪᱟᱦᱮ ᱫᱚ ᱤᱥᱟᱹᱭ ᱠᱚ ᱛᱤᱸᱜᱩᱜ ᱠᱟᱱ, ᱢᱮᱱᱠᱷᱟᱱ ᱤᱥᱟᱹᱭ ᱟᱨ ᱵᱮᱫᱤᱱ ᱢᱤᱫ ᱛᱮ ᱢᱮᱱᱟᱜ ᱠᱚᱛᱮ ᱛᱮᱜᱮ ᱛᱮᱦᱮᱧ ᱚᱸᱰᱮ ᱫᱚ ᱡᱚᱱᱚᱥᱚᱝᱠᱷᱟ ᱦᱮᱱᱟᱜ ᱦᱟᱛᱟᱲ ᱛᱟᱠᱚᱣᱟ᱾ ᱟᱫᱚ ᱚᱱᱟ ᱢᱤᱫᱴᱮᱱ ᱦᱚᱸ ᱡᱟᱛᱮ ᱟᱞᱚ ᱛᱟᱦᱮᱱ, ᱵᱤᱫᱷᱟᱱ ᱥᱚᱵᱷᱟ ᱨᱮ ᱚᱸᱰᱮ ᱢᱤᱫᱴᱮᱱ ᱥᱟᱱᱛᱟᱞ ᱦᱚᱸ ᱟᱞᱚ ᱠᱚ ᱛᱤᱸᱜᱩ ᱫᱟᱲᱮᱭᱟᱜ, ᱢᱤᱫᱴᱮᱱ ᱦᱚᱸ ᱟᱞᱚ ᱠᱚ ᱛᱤᱸᱜᱩ ᱫᱟᱲᱮᱭᱟᱜ, ᱱᱚᱣᱟ ᱫᱚ ᱫᱤᱞᱤᱯ ᱥᱚᱨᱮᱱᱮ ᱠᱷᱚᱡᱚᱜ ᱠᱟᱱᱟ᱾ ᱚᱱᱟᱛᱮᱭ ᱢᱮᱱᱫᱟ, ᱛᱤᱱᱟᱹᱜ ᱩᱥᱟᱹᱨᱟ ᱦᱩᱭᱩᱜᱼᱟ, ᱢᱟᱱᱮ ST ᱛᱟᱹᱞᱤᱠᱟ ᱠᱷᱚᱱ ᱤᱥᱟᱹᱭ ᱵᱚᱭᱦᱟ ᱠᱚᱫᱚ ᱜᱮᱫ ᱩᱰᱩᱠ ᱠᱚ ᱦᱩᱭᱩᱜᱼᱟ, ᱡᱟᱛᱮ ᱚᱸᱰᱮ ᱫᱚ ᱥᱟᱱᱛᱟᱞ ᱠᱚᱣᱟᱜ ᱡᱚᱱᱚᱥᱚᱝᱠᱷᱟ ᱠᱚᱢᱚᱜ ᱟᱨ ᱚᱸᱰᱮ ᱫᱚ ᱥᱟᱱᱛᱟᱞ ᱢᱤᱫᱴᱮᱱ ᱦᱚᱸ ᱟᱞᱚ ᱠᱚ ᱛᱤᱸᱜᱩ ᱧᱟᱢ᱾ ᱛᱤᱱᱟᱹᱜ ᱪᱚ ᱜᱷᱩᱥᱮ ᱡᱚᱢ ᱠᱟᱜᱼᱟ, ᱵᱟᱹᱧ ᱢᱮᱱ ᱫᱟᱲᱮᱭᱟᱫᱟ᱾ ᱚᱱᱟ ᱞᱮᱠᱟᱛᱮ ᱩᱱᱤ ᱱᱚᱰᱮ ᱡᱳᱨ ᱠᱚᱫᱚᱢᱮ ᱢᱟᱞᱫᱟ ᱡᱤᱞᱟᱹ ᱦᱤᱡᱩᱜ ᱠᱟᱱᱟ᱾ ᱞᱟᱦᱟ ᱢᱟᱞᱫᱟ, ᱳᱞᱰ ᱢᱟᱞᱫᱟ ᱨᱮ ᱵᱤᱫᱷᱟᱱ ᱥᱚᱵᱷᱟ ᱨᱮ ᱥᱟᱱᱛᱟᱞ ᱠᱚ ᱛᱤᱸᱜᱩ ᱞᱮᱱᱟ, ᱤᱱᱟᱹ ᱫᱚᱥᱟᱨ ᱛᱮ ᱜᱟᱡᱚᱞ ᱨᱮᱦᱚᱸ ᱠᱚ ᱛᱤᱸᱜᱩ ᱞᱮᱱ ᱛᱟᱦᱮᱸ ᱠᱟᱱᱟ᱾ ᱛᱮᱦᱮᱧ ᱦᱚᱵᱤᱯᱩᱨ ᱨᱮᱠᱚ ᱛᱤᱸᱜᱩᱜ ᱠᱟᱱᱟ, ᱛᱚᱵᱮ ᱚᱱᱟ ᱦᱚᱸ ᱵᱟᱭ ᱧᱮᱞ ᱥᱟᱦᱟᱣᱮᱫ ᱠᱟᱱᱟ᱾ ᱩᱱᱤᱭ ᱢᱮᱱᱫᱟ, ᱢᱤᱫᱴᱮᱱ ᱦᱚᱸ ᱡᱟᱛᱮ ᱵᱟᱝ ᱛᱟᱦᱮᱱ, ᱥᱟᱱᱛᱟᱞ ᱚᱸᱰᱮ ᱵᱤᱫᱷᱟᱭᱚᱠ ᱠᱚ ᱛᱟᱦᱮᱱ, ᱥᱟᱱᱛᱟᱞᱟᱜ ᱡᱟᱦᱟᱱ ᱚᱥᱛᱤᱛᱛᱚ ᱜᱮ ᱵᱟᱝ ᱛᱟᱦᱮᱱ, ᱚᱱᱟ ᱞᱟᱹᱜᱤᱫ ᱛᱮ ᱩᱱᱤ ᱵᱟᱨᱦᱮ ᱠᱷᱚᱱ ᱱᱚᱰᱮᱭ ᱦᱤᱡᱩᱜᱚᱜ ᱠᱟᱱᱟ᱾ ᱟᱨ ᱚᱱᱟᱭ ᱡᱟᱦᱟᱸ ᱞᱮᱠᱟᱛᱮᱭ ᱟᱹᱠᱷᱨᱤᱧ ᱩᱛᱟᱹᱨ ᱞᱮᱠᱷᱟᱱ, ᱵᱟᱥ, ᱩᱱᱤᱭᱟᱜ ᱯᱚᱠᱮᱴ ᱨᱮ ᱴᱟᱠᱟ ᱵᱚᱞᱚᱜᱼᱟ᱾ ᱟᱨ ᱱᱚᱰᱮᱱ ᱠᱚ ᱚᱠᱚᱭ ᱩᱱᱤ ᱠᱚ ᱦᱚᱦᱚᱣᱟᱭ ᱠᱟᱱᱟ, ᱩᱱᱠᱩ ᱫᱚ ᱩᱱ ᱡᱚᱠᱷᱟᱡ ᱫᱚ ᱪᱮᱫ ᱵᱩᱰᱷᱟᱹ ᱟᱸᱜᱩᱞ ᱠᱚ ᱪᱩᱥᱟᱣᱟ ᱥᱮ ᱪᱮᱫ ᱠᱚ ᱪᱤᱠᱟᱹᱭᱟ, ᱵᱟᱹᱧ ᱢᱮᱱ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ, ᱛᱮᱦᱮᱧ ᱩᱱᱟᱹᱜ ᱫᱤᱱ, ᱯᱟᱹᱦᱤᱞ ᱫᱤᱥᱟᱹᱭᱟᱵᱚᱱ, ᱜᱚᱞᱯᱚ ᱛᱟᱞᱟᱛᱮ ᱵᱚᱱ ᱟᱸᱡᱚᱢᱟ ᱥᱮ ᱜᱩᱜᱚᱞ ᱨᱮ ᱥᱟᱨᱪ ᱯᱮ, ᱱᱚᱰᱮ ᱡᱤᱛᱩᱭ ᱛᱟᱦᱮᱸ ᱠᱟᱱᱟ, ᱥᱟᱫᱷᱤᱱ ᱵᱷᱟᱨᱚᱛ ᱞᱟᱦᱟ ᱨᱮᱜᱮᱭ ᱞᱟᱹᱲᱦᱟᱹᱭ ᱞᱮᱱ ᱛᱟᱦᱮᱸ ᱠᱟᱱᱟ᱾ ᱡᱤᱛᱩ ᱜᱚᱴᱟᱭ ᱫᱩᱞᱟᱹᱣ ᱫᱩᱞᱟᱹᱣ ᱞᱮᱫ ᱛᱟᱦᱮᱸ ᱠᱟᱱᱟ ᱩᱱᱤ ᱦᱚᱸ᱾ ᱤᱱᱟᱹ ᱛᱟᱭᱚᱢ ᱥᱟᱫᱷᱤᱱ ᱵᱷᱟᱨᱚᱛ ᱯᱚᱨ ᱯᱚᱨ ᱛᱮᱦᱚᱸ ᱵᱩᱫᱷᱨᱟᱭ ᱢᱟᱨᱰᱤ ᱳᱞᱰ ᱢᱟᱞᱫᱟ ᱨᱮ ᱱᱟᱢ ᱰᱟᱠ ᱢᱤᱫᱴᱮᱱ ᱞᱟᱲᱟᱣᱱᱟ ᱦᱚᱲᱮ ᱛᱟᱦᱮᱸ ᱠᱟᱱᱟ᱾ ᱛᱚ ᱢᱟᱞᱫᱟ ᱠᱷᱚᱱ ᱢᱤᱫᱴᱮᱱ, ᱥᱚᱢᱚᱭ ᱥᱚᱢᱚᱭ ᱨᱮ ᱢᱤᱫ ᱵᱟᱨ ᱦᱚᱲ ᱵᱷᱟᱹᱜᱤ ᱠᱚ ᱚᱱᱠᱟ ᱠᱚ ᱩᱰᱩᱠ ᱟᱠᱟᱱᱟ, ᱟᱹᱠᱤᱞ ᱛᱮ, ᱫᱟᱲᱮ ᱛᱮ, ᱡᱚᱛᱚ ᱛᱮ ᱯᱮᱨᱮᱡ, ᱚᱱᱠᱟᱱ ᱠᱚᱠᱚ ᱩᱰᱩᱠ ᱞᱮᱱᱟ᱾ ᱜᱩᱨᱩ ᱜᱤᱨᱤ ᱛᱮᱦᱚᱸ ᱛᱮᱦᱮᱧ ᱢᱟᱞᱫᱟ ᱨᱮ ᱵᱟᱝ ᱠᱚ ᱠᱚᱢᱡᱩᱨᱤᱭᱟ᱾ ᱟᱨ ᱛᱮᱦᱮᱧ ᱢᱟᱞᱫᱟ ᱨᱮᱱ ᱠᱚ ᱱᱚᱜᱼᱚᱭ ᱠᱚ ᱞᱟᱦᱟᱜ ᱥᱮᱫ ᱠᱚ ᱪᱟᱞᱟᱜ ᱠᱟᱱ, ᱱᱚᱣᱟ ᱵᱟᱭ ᱵᱟᱭ ᱠᱷᱚᱡᱽ ᱠᱟᱱᱟ, ᱵᱟᱭ ᱠᱷᱚᱡᱽ ᱠᱟᱱᱟ᱾ ᱚᱠᱚᱭ ᱵᱟᱭ ᱠᱷᱚᱡᱽ ᱠᱟᱱᱟ? ᱫᱤᱞᱤᱯ ᱥᱚᱨᱮᱱ᱾ ᱩᱱᱟᱹᱜ ᱫᱤᱱ ᱫᱚ ᱢᱟᱞᱫᱟ ᱨᱮ ᱞᱳᱠᱥᱚᱵᱷᱟ ᱨᱮᱦᱚᱸ ᱵᱟᱠᱚ ᱛᱟᱦᱮᱸ ᱦᱟᱛᱟᱲ ᱠᱟᱱᱟ᱾ ᱛᱮᱦᱮᱧ ᱞᱳᱠᱥᱚᱵᱷᱟ ᱨᱮᱦᱚᱸ ᱥᱟᱱᱛᱟᱞ ᱠᱚ ᱞᱟᱦᱟᱣ ᱠᱟᱱᱟ᱾ ᱵᱤᱫᱷᱟᱱ ᱥᱚᱵᱷᱟ ᱢᱤᱫᱴᱮᱱ ᱥᱟᱨᱮᱡ ᱢᱮᱱᱟᱜᱼᱟ, ᱥᱟᱱᱛᱟᱞ ᱠᱚ ᱛᱟᱦᱮᱱ ᱠᱟᱱᱟ᱾ ᱛᱚ ᱢᱤᱫᱴᱮᱱ ᱦᱚᱸ ᱡᱟᱛᱮ ᱥᱟᱱᱛᱟᱞ ᱱᱚᱰᱮ ᱟᱞᱚ ᱠᱚ ᱛᱟᱦᱮᱱ, ᱩᱱᱤᱭᱟᱜ ᱯᱨᱚᱫᱷᱟᱱ ᱩᱫᱽᱫᱮᱥᱥᱚ ᱫᱚ ᱱᱚᱣᱟ ᱠᱟᱱᱟ᱾ ᱚᱱᱟ ᱛᱮᱜᱮ ᱩᱱᱤ ᱫᱚ ᱡᱳᱨ ᱠᱚᱫᱚᱢᱮ ᱠᱷᱚᱡᱽ ᱠᱟᱱᱟ, ᱩᱥᱟᱹᱨᱟ ᱱᱚᱰᱮ ᱮᱠᱫᱚᱢ ᱤᱥᱟᱹᱭ ᱦᱚᱲ ᱫᱚ ᱜᱮᱫ ᱚᱪᱚᱜ ᱠᱚᱯᱮ, ᱩᱰᱩᱠ ᱠᱚᱯᱮ, ST ᱭᱟᱜ ᱛᱟᱹᱞᱤᱠᱟ ᱨᱮᱫᱚ ᱟᱞᱚᱯᱮ ᱫᱚᱦᱚ ᱠᱚᱣᱟ, ᱡᱟᱛᱮ ᱵᱟᱹᱠᱤ ᱥᱟᱱᱛᱟᱞ ᱠᱚᱣᱟᱜ ST, ᱢᱟᱱᱮ ᱡᱚᱱᱚᱥᱚᱝᱠᱷᱟ ᱠᱚᱢᱚᱜ ᱟᱨ ᱩᱱᱠᱩᱣᱟᱜ ᱦᱚᱸ ᱟᱞᱚ ᱦᱩᱭᱩᱜ᱾ ᱟᱨ ᱛᱚᱞᱮ ᱛᱚᱞᱮ ᱫᱚ ᱟᱭᱟᱜ ᱯᱚᱠᱮᱴ ᱨᱮ ᱡᱟᱛᱮ ᱴᱟᱠᱟ ᱵᱚᱞᱚᱜ, ᱚᱱᱟᱛᱮ ᱩᱱᱤ ᱯᱩᱨᱟᱹ ᱴᱟᱠᱟ, ᱥᱩᱱᱩᱢ ᱠᱷᱚᱨᱚᱪ ᱛᱷᱮᱠᱮ ᱜᱟᱹᱰᱤ ᱛᱷᱮᱠᱮ ᱡᱚᱛᱚ ᱠᱚ ᱮᱢ ᱠᱟᱣᱫᱮᱭᱟ ᱢᱟᱞᱫᱟ ᱨᱮᱱ ᱥᱟᱱᱛᱟᱞ ᱠᱚᱣᱟᱜ ᱥᱚᱨᱵᱚᱱᱟᱥ ᱠᱚᱨᱟᱣ ᱞᱟᱹᱜᱤᱫ ᱛᱮ᱾ ᱟᱫᱚ ᱚᱱᱟᱛᱮ ᱥᱟᱱᱟᱢ ᱵᱚᱭᱦᱟ ᱠᱚᱧ ᱢᱮᱛᱟ ᱯᱮ ᱠᱟᱱᱟ, ᱚᱱᱠᱟᱱ ᱦᱚᱲ ᱫᱚ ᱢᱟᱞᱫᱟ ᱡᱤᱞᱟᱹ ᱨᱮᱫᱚ ᱟᱞᱚᱯᱮ ᱦᱮᱡ ᱦᱚᱪᱚ ᱟᱠᱚᱣᱟ, ᱚᱱᱠᱟᱱ ᱦᱚᱲ ᱫᱚ ᱢᱟᱞᱫᱟ ᱡᱤᱞᱟᱹ ᱨᱮᱫᱚ ᱟᱞᱚᱯᱮ ᱵᱚᱞᱚ ᱦᱚᱪᱚ ᱟᱠᱚᱣᱟ᱾ ᱢᱟᱞᱫᱟ ᱨᱮᱱ ᱡᱚᱛᱷᱮᱥᱴᱚ ᱢᱚᱡᱽ ᱢᱮᱱᱟᱜ ᱵᱚᱱᱟ ᱟᱨ ᱢᱚᱡᱽ ᱢᱮᱱᱟᱜ ᱵᱚᱱᱟ ᱟᱨ ᱦᱤᱡᱩᱜ ᱠᱟᱱ ᱫᱤᱱ ᱨᱮᱦᱚᱸ ᱢᱚᱡᱽ ᱵᱚᱱ ᱛᱟᱦᱮᱱᱟ᱾ ᱛᱤᱦᱤᱧ ᱚᱱᱠᱟᱱ ᱡᱟᱦᱟᱸᱭ ᱫᱷᱚᱨᱚᱢ ᱵᱟᱵᱚᱛ ᱨᱮ ᱵᱟᱭ ᱵᱟᱰᱟᱭᱟ, ᱫᱷᱚᱨᱚᱢ ᱵᱟᱭ ᱪᱤᱱᱦᱟᱹᱣ ᱠᱟᱜᱼᱟ, ᱫᱷᱚᱨᱚᱢ ᱵᱟᱭ ᱵᱩᱡᱷᱟᱹᱣ ᱠᱟᱜᱼᱟ, ᱫᱷᱚᱨᱚᱢ ᱪᱮᱫ ᱠᱟᱱᱟ ᱵᱟᱭ ᱵᱟᱰᱟᱭᱟ, ᱟᱨ ᱩᱱᱤ ᱱᱚᱰᱮ ᱥᱟᱱᱛᱟᱞ ᱠᱚ ᱪᱮᱛᱟᱱ ᱨᱮ ᱚᱥᱟᱱᱛᱤ ᱪᱟᱞᱟᱣᱟ, ᱚᱱᱠᱟᱱ ᱠᱚᱫᱚ ᱟᱞᱚᱯᱮ ᱟᱹᱜᱩ ᱠᱚᱣᱟ᱾ ᱛᱮᱦᱮᱧ ᱧᱮᱞ ᱯᱮ, ᱚᱱᱟ ᱦᱚᱸ ᱛᱤᱱ ᱡᱚᱠᱷᱟᱡ, ᱱᱚᱣᱟ ᱤᱞᱮᱠᱥᱚᱱ ᱞᱟᱦᱟ ᱨᱮᱜᱮ ᱱᱤᱛᱚᱜ ᱩᱱᱤ ᱠᱟᱹᱣᱢᱚᱜ ᱠᱟᱱᱟ᱾ ᱟᱨᱮ, ᱟᱥᱟᱢ ᱫᱤᱥᱚᱢ ᱨᱮ ᱵᱚᱨᱚ ᱠᱚ ᱛᱤᱱᱟᱹᱜ ᱰᱷᱮᱨ ᱦᱚᱲ ᱠᱚ ᱜᱚᱡ ᱠᱮᱫ ᱠᱚᱣᱟ, ᱟᱵᱚ ᱥᱟᱱᱛᱟᱞ ᱪᱮᱛᱟᱱ ᱨᱮ ᱛᱤᱱᱟᱹᱜ ᱚᱱᱱᱟᱭ ᱚᱛᱛᱟᱪᱟᱨ ᱩᱲᱤᱥᱥᱟ ᱨᱮ ᱦᱩᱭᱩᱜ ᱠᱟᱱᱟ, ᱵᱤᱵᱷᱤᱱᱱᱚ ᱡᱟᱭᱜᱟ ᱨᱮ ᱦᱩᱭᱩᱜ ᱠᱟᱱᱟ, ᱚᱱᱛᱮ ᱫᱚ ᱵᱟᱭ ᱫᱟᱹᱲ ᱤᱫᱤᱭᱮᱫᱟ, ᱚᱱᱛᱮ ᱫᱚ ᱵᱟᱭ ᱪᱟᱞᱟᱜ ᱠᱟᱱᱟ, ᱚᱱᱟ ᱨᱚᱠᱟᱣ ᱞᱟᱹᱜᱤᱫ ᱚᱱᱛᱮ ᱫᱚ ᱵᱟᱭ ᱥᱚᱢᱚᱭ ᱵᱟᱝ ᱩᱰᱩᱠᱚᱜ ᱠᱟᱱ ᱛᱟᱭᱟ᱾ ᱟᱨ ᱛᱮᱦᱮᱧ ᱢᱟᱞᱫᱟ ᱨᱮᱱ ᱦᱚᱲ ᱥᱩᱠ ᱥᱟᱱᱛᱤ ᱛᱮ ᱢᱮᱱᱟᱜ ᱠᱚᱣᱟ, ᱱᱚᱰᱮᱱ ᱠᱚ ᱦᱚᱲ ᱚᱥᱟᱱᱛᱤ, ᱱᱚᱰᱮᱱ ᱠᱚ ᱦᱚᱲ ᱠᱚ ᱪᱮᱛᱟᱱ ᱨᱮ ᱡᱟᱛᱮ ᱚᱱᱱᱟᱭ ᱚᱛᱛᱟᱪᱟᱨ ᱦᱩᱭᱩᱜ, ᱱᱚᱰᱮᱱ ᱠᱚ ᱦᱚᱲᱟᱜ ᱢᱤᱫᱴᱮᱱ ᱡᱩᱲᱩ ᱦᱚᱸ ᱡᱟᱛᱮ ᱟᱞᱚ ᱛᱟᱦᱮᱱ᱾ ᱱᱚᱰᱮ ᱡᱩᱫᱤ ᱥᱟᱱᱛᱟᱞ ᱢᱤᱫᱴᱮᱱ MP ᱛᱟᱦᱮᱱᱟ, ᱱᱚᱰᱮ ᱡᱩᱫᱤ ᱥᱟᱱᱛᱟᱞ ᱠᱚ ᱵᱤᱫᱷᱟᱭᱚᱠ ᱠᱚ ᱛᱟᱦᱮᱱᱟ, ᱛᱟᱦᱚᱞᱮ ᱩᱱᱠᱩ ᱥᱟᱱᱛᱟᱞ ᱞᱟᱹᱜᱤᱫ ᱰᱷᱮᱨ ᱵᱟᱝ ᱨᱮᱦᱚᱸ ᱛᱷᱚᱲᱟ ᱠᱟᱛᱷᱟ ᱠᱚ ᱨᱚᱲᱟ, ᱡᱟᱛᱮ ᱦᱤᱡᱩᱜ ᱠᱟᱱ ᱫᱤᱱ ᱨᱮ ᱢᱤᱫᱴᱮᱱ ᱦᱚᱸ ᱟᱞᱚ ᱠᱚ ᱛᱟᱦᱮᱱ ᱟᱨ ᱢᱤᱫ ᱠᱟᱛᱷᱟ ᱦᱚᱸ ᱟᱞᱚ ᱠᱚ ᱨᱚᱲ ᱫᱟᱲᱮᱭᱟᱜ᱾ ᱚᱱᱟ ᱞᱟᱹᱜᱤᱫ ᱛᱮ ᱩᱱᱤ ᱱᱚᱰᱮ ᱫᱟᱞᱟᱞᱤ ᱞᱟᱹᱜᱤᱫ ᱛᱮ ᱦᱤᱡᱩᱜᱚᱜ ᱠᱟᱱᱟ᱾ ᱟᱫᱚ ᱥᱟᱱᱟᱢ ᱵᱚᱭᱦᱟ ᱠᱚ, ᱥᱟᱱᱟᱢ ᱜᱟᱛᱮ ᱠᱚ, ᱥᱟᱱᱟᱢ ᱯᱮᱲᱟ ᱠᱚᱧ ᱱᱮᱦᱚᱨ ᱟᱯᱮ ᱠᱟᱱᱟ, ᱚᱱᱠᱟᱱ ᱫᱟᱞᱟᱞᱤ ᱦᱚᱲ ᱱᱤᱭᱟᱹ ᱢᱩᱦᱩᱨᱛᱮ ᱨᱮᱦᱚᱸ ᱵᱟᱝ ᱟᱨ ᱫᱟᱨᱟᱭ ᱠᱟᱱ ᱫᱤᱱ ᱨᱮᱦᱚᱸ ᱵᱟᱝ, ᱟᱞᱚᱯᱮ ᱦᱮᱡ ᱦᱚᱪᱚ ᱠᱚᱣᱟ, ᱟᱞᱚᱯᱮ ᱱᱮᱣᱛᱟ ᱠᱚᱣᱟ᱾ ᱢᱟ ᱛᱚᱵᱮ ᱥᱟᱱᱟᱢ ᱜᱟᱛᱮ ᱠᱚ, ᱡᱚᱦᱟᱨ ᱡᱚᱦᱟᱨ᱾